ᱥᱟᱱᱟᱢ ᱠᱚ ᱡᱚᱦᱟᱨ᱾ ᱚᱱᱠᱟ ᱫᱚ ᱥᱚᱢᱚᱭ ᱦᱩᱭᱮᱱᱟ ᱱᱤᱛᱚᱜ ᱡᱤᱨᱟᱹᱜ ᱨᱮᱭᱟᱜ ᱥᱚᱢᱚᱭ᱾ ᱟᱫᱚ ᱮᱱᱛᱮ ᱨᱮᱦᱚᱸ ᱛᱷᱚᱲᱟ ᱢᱮᱱ ᱥᱟᱱᱟᱧ ᱠᱟᱱᱟ᱾ ᱱᱚᱜᱼᱚᱭ ᱡᱮ ᱡᱩᱢ, ᱟᱵᱚᱣᱟᱜ ᱡᱩᱢ ᱪᱟᱞᱟᱜ ᱠᱟᱱᱟ, ᱥᱟᱹᱨᱤᱜᱮ ᱟᱹᱰᱤ ᱯᱩᱣᱟᱨ ᱯᱚᱡᱤᱥᱚᱱ ᱨᱮ ᱦᱮᱡ ᱠᱟᱱᱟ᱾ ᱱᱚᱣᱟ ᱡᱩᱢ ᱫᱚ ᱡᱟᱦᱟᱸ ᱯᱷᱤᱞᱰ ᱨᱮ ᱥᱮᱱ ᱠᱟᱛᱮ ᱟᱵᱚ ᱵᱟᱵᱚ ᱠᱟᱹᱢᱤ ᱫᱟᱲᱮᱭᱟᱜ ᱠᱟᱱᱟ, ᱚᱠᱟ ᱠᱚᱨᱮ ᱵᱟᱫᱷᱟ ᱠᱚ ᱦᱩᱭᱩᱜ ᱠᱟᱱᱟ, ᱵᱟᱠᱷᱟᱱ ᱥᱮᱱᱚᱜ ᱨᱮᱵᱚ ᱚᱥᱩᱵᱤᱫᱷᱟᱜ ᱠᱟᱱᱟ, ᱵᱟᱠᱷᱟᱱ ᱴᱟᱭᱤᱢ ᱠᱚ ᱵᱟᱵᱚ ᱧᱟᱢᱮᱫ, ᱟᱹᱰᱤ ᱞᱮᱠᱟᱱᱟᱜ ᱱᱟᱱᱟ ᱯᱨᱚᱠᱟᱨ ᱵᱟᱫᱷᱟ ᱠᱚ ᱛᱟᱦᱮᱱ ᱜᱮᱭᱟ᱾ ᱞᱮᱠᱤᱱ ᱡᱩᱢ ᱚᱱᱠᱟᱱ ᱯᱞᱮᱴᱯᱷᱚᱨᱢ ᱠᱟᱱᱟ ᱛᱟᱵᱚ ᱠᱤ ᱚᱱᱟ ᱢᱟᱫᱽᱫᱷᱚᱢ, ᱢᱟᱱᱮ ᱡᱩᱢ ᱢᱟᱫᱽᱫᱷᱚᱢ ᱛᱮᱦᱚᱸ ᱟᱵᱚ ᱟᱵᱚᱣᱟᱜ ᱢᱮᱥᱮᱡᱽ, ᱟᱵᱚᱣᱟᱜ ᱠᱟᱹᱢᱤ ᱨᱮᱭᱟᱜ ᱡᱟᱦᱟᱸ ᱠᱟᱹᱢᱤ ᱠᱚ ᱢᱮᱱᱟᱜ ᱛᱟᱵᱚ, ᱵᱤᱪᱟᱹᱨ ᱠᱚ, ᱱᱚᱣᱟ ᱡᱩᱢ ᱢᱟᱫᱽᱫᱷᱚᱢ ᱛᱮ ᱦᱚᱲ ᱠᱚ ᱴᱷᱮᱱ ᱵᱚ ᱥᱮᱴᱮᱨ ᱫᱟᱲᱮᱭᱟᱜᱼᱟ᱾ ᱟᱵᱚ ᱵᱟᱰᱟᱭ ᱫᱚᱨᱠᱟᱨ ᱠᱤ ᱟᱵᱚᱣᱟᱜ ᱡᱩᱢ ᱨᱮᱭᱟᱜ ᱨᱮᱠᱚᱨᱰᱤᱝ ᱯᱨᱟᱭ ᱦᱟᱢᱮᱥᱟ ᱜᱮ ᱦᱩᱭᱩᱜ ᱠᱟᱱᱟ, ᱟᱨ ᱱᱚᱣᱟ ᱫᱚ ᱯᱩᱨᱟᱹ ᱥᱟᱨᱠᱩᱞᱮᱴ then and there ᱦᱩᱭᱩᱜ ᱠᱟᱱᱟ᱾ ᱛᱚ ᱩᱭᱦᱟᱹᱨ ᱯᱮ, ᱩᱭᱦᱟᱹᱨ ᱢᱟᱵᱚ ᱠᱤ ᱟᱵᱚᱣᱟᱜ ᱵᱤᱪᱟᱹᱨ ᱯᱩᱨᱟᱹ ᱢᱟᱱᱮ ᱵᱷᱟᱨᱚᱛ ᱨᱮᱭᱟᱜ ᱥᱟᱛ ᱡᱟᱦᱟᱸ ᱨᱮᱜᱮ ᱥᱟᱱᱛᱟᱲ ᱢᱮᱱᱟᱜ ᱵᱚ, ᱚᱸᱰᱮ ᱫᱚ ᱥᱮᱴᱮᱨᱚᱜ ᱠᱟᱱᱟ ᱠᱤ ᱡᱩᱢ ᱨᱮ ᱪᱮᱫ ᱠᱚ ᱜᱟᱞᱢᱟᱨᱟᱣ ᱠᱮᱜᱼᱟ᱾ ᱟᱵᱚ ᱞᱤᱰᱟᱨ ᱞᱟᱭᱤᱠ ᱡᱟᱦᱟᱸᱭ ᱵᱤᱪᱟᱹᱨ ᱢᱮᱱᱟᱜ ᱟᱵᱚ ᱴᱷᱮᱱ, ᱛᱟᱨᱠᱤᱠ ᱵᱷᱟᱵᱽ ᱨᱮ, ᱵᱟᱠᱷᱟᱱ ᱱᱤᱛᱚᱜ ᱨᱟᱡᱽᱱᱤᱛᱤᱠ ᱫᱨᱤᱥᱴᱤᱠᱳᱱ ᱛᱮ, ᱵᱟᱠᱷᱟᱱ ᱥᱟᱢᱟᱡᱤᱠ ᱫᱨᱤᱥᱴᱤᱠᱳᱱ ᱛᱮ, ᱟᱨ ᱥᱟᱞᱟᱜ ᱛᱮ ᱟᱵᱚᱣᱟᱜ ᱥᱮᱸᱜᱮᱞ ᱨᱮᱭᱟᱜ ᱵᱤᱪᱟᱨ ᱫᱷᱟᱨᱟ, ᱮᱢᱟᱱᱟᱜ ᱠᱚ ᱟᱜᱟᱨ ᱱᱚᱰᱮ ᱵᱚ ᱵᱮᱥ ᱛᱮᱵᱚ ᱵᱤᱪᱟᱹᱨ ᱟᱠᱟᱨ ᱛᱮ ᱟᱯᱱᱟ ᱟᱯᱱᱟ ᱱᱤᱡᱮ ᱵᱤᱪᱟᱨ ᱵᱚ ᱥᱚᱫᱚᱨᱟ, ᱫᱚᱦᱚᱭᱟᱵᱚ, ᱛᱚ ᱚᱱᱟ ᱪᱟᱞᱟᱜᱼᱟ᱾ ᱛᱚ ᱟᱵᱚ ᱞᱤᱰᱟᱨ ᱞᱟᱭᱤᱠ ᱡᱟᱦᱟᱸᱭ ᱢᱮᱱᱟᱜ ᱵᱚᱣᱟ, ᱨᱚᱲ ᱫᱟᱲᱮᱭᱟᱜ ᱵᱚ, ᱵᱤᱪᱟᱹᱨ ᱵᱚ ᱫᱚᱦᱚ ᱫᱟᱲᱮᱭᱟᱜᱼᱟ, ᱟᱵᱚ ᱵᱤᱪᱟᱹᱨ ᱮᱢ ᱫᱚᱨᱠᱟᱨ, ᱮᱢ ᱫᱚᱨᱠᱟᱨ᱾ ᱱᱚᱣᱟ ᱨᱮᱭᱟᱜ ᱟᱵᱚ ᱱᱤᱛᱚᱜ ᱢᱚᱝᱜᱚᱞ ᱴᱩᱰᱩ ᱜᱚᱢᱠᱮ ᱛᱟᱹᱠᱤᱱ ᱠᱤᱱ ᱢᱮᱱ ᱠᱮᱫ ᱞᱮᱠᱟ, ᱥᱟᱹᱨᱤᱜᱮ ᱱᱚᱣᱟ ᱯᱷᱨᱤ ᱛᱮᱫᱚ ᱵᱟᱝ, ᱟᱵᱚ ᱯᱚᱭᱥᱟ ᱛᱮ ᱠᱤᱨᱤᱧ ᱠᱟᱛᱮ ᱱᱚᱣᱟ ᱟᱵᱚ ᱥᱚᱢᱚᱭ ᱵᱚ ᱦᱟᱛᱟᱣ ᱟᱠᱟᱫ᱾ ᱛᱚ ᱱᱚᱣᱟ ᱨᱮᱭᱟᱜ ᱟᱵᱚ ᱥᱚᱫᱩᱯᱚᱭᱳᱜᱽ ᱫᱚᱨᱠᱟᱨ, ᱱᱚᱣᱟ ᱨᱮᱭᱟᱜ ᱯᱷᱟᱭᱫᱟ ᱦᱟᱛᱟᱣ ᱫᱚᱨᱠᱟᱨ᱾ ᱥᱚᱢᱟᱡᱽ ᱞᱟᱦᱟᱱᱛᱤ ᱞᱟᱹᱜᱤᱫ, ᱥᱚᱢᱟᱡᱽ ᱥᱩᱫᱷᱟᱹᱨ ᱞᱟᱹᱜᱤᱫ ᱡᱟᱦᱟᱸᱭ ᱟᱵᱚ ᱵᱚ ᱠᱟᱹᱢᱤ ᱠᱟᱱᱟ, ᱛᱚ ᱟᱵᱚ ᱠᱚ ᱠᱷᱟᱹᱞᱤ ᱱᱚᱣᱟ ᱫᱚ ᱟᱞᱚ ᱵᱚ ᱩᱭᱦᱟᱹᱨ ᱢᱟ, ᱩᱱᱤ ᱵᱟᱭ ᱨᱚᱲᱮᱭᱟ, ᱱᱩᱭ ᱵᱟᱭ ᱨᱚᱲᱮᱭᱟ, ᱤᱧ ᱜᱮ ᱛᱤᱱᱟᱹᱜ ᱤᱧ ᱨᱚᱲᱟ᱾ ᱟᱨ ᱡᱚᱠᱷᱚᱱ ᱟᱵᱚ ᱡᱩᱢ ᱨᱮᱵᱚ ᱥᱟᱢᱤᱞ ᱠᱟᱱᱟ, ᱤᱱᱟᱹᱠᱷᱟᱱ ᱯᱩᱨᱟᱹ ᱡᱤᱱᱫᱟ ᱫᱤᱞᱤ ᱠᱮ ᱥᱟᱛᱷ ᱢᱮ, ᱢᱟᱱᱮ ᱡᱤᱣᱤᱫ ᱢᱮᱱᱟᱧᱟ, ᱯᱩᱨᱟᱹ ᱟᱞᱟᱨᱴ ᱯᱚᱡᱤᱥᱚᱱ ᱨᱮ ᱟᱵᱚ ᱱᱚᱰᱮ ᱛᱟᱦᱮᱱ ᱫᱚᱨᱠᱟᱨ᱾ ᱟᱯᱮ ᱠᱚ ᱥᱟᱱᱟᱢ ᱦᱚᱲ ᱜᱮ, ᱟᱹᱞᱤᱧ ᱦᱚᱸ ᱟᱞᱟᱨᱴ ᱯᱚᱡᱤᱥᱚᱱ ᱨᱮᱜᱮ ᱞᱤᱧ ᱛᱟᱦᱮᱱᱟ᱾ ᱤᱱᱟᱹᱠᱷᱟᱱ ᱪᱮᱫ ᱪᱤᱠᱟᱹᱜᱼᱟ ᱠᱤ ᱢᱤᱫᱴᱤᱡ ᱦᱚᱲᱮ ᱨᱚᱲᱮᱭᱟ, ᱨᱚᱲᱮᱭᱟ ᱟᱨᱮ ᱠᱩᱞᱤ ᱠᱟᱱᱟ ᱠᱤ ᱤᱧᱟᱹᱜ ᱫᱚ ᱟᱸᱡᱚᱢᱚᱜ ᱠᱟᱱᱟ ᱪᱮ ᱵᱟᱝ ᱜᱮ? ᱟᱨ ᱡᱚᱛᱚ ᱦᱚᱲ ᱮᱠᱫᱚᱢ ᱚᱱᱟ ᱨᱮᱥᱯᱚᱱᱥ ᱜᱮ ᱵᱟᱵᱚ ᱮᱢᱮᱜᱼᱟ᱾ ᱛᱚ ᱩᱱᱤ ᱦᱚᱲ ᱦᱚᱸ ᱵᱮᱪᱟᱨᱟᱭ ᱩᱭᱦᱟᱹᱨᱟ ᱠᱤ ᱤᱧᱟᱹᱜ ᱟᱸᱡᱚᱢᱚᱜ ᱠᱟᱱᱟ ᱪᱮ ᱵᱟᱭ ᱟᱸᱡᱚᱢᱚᱜ ᱠᱟᱱᱟ᱾ ᱟᱨ ᱩᱱᱤ ᱛᱟᱭᱚᱢ ᱥᱟᱥᱯᱮᱱᱥ ᱤᱭᱟᱹ ᱨᱮ ᱛᱟᱭᱚᱜᱼᱟ, ᱛᱟᱦᱮᱱᱟ᱾ ᱛᱚ ᱤᱧᱟᱹᱜ ᱢᱮᱱ ᱨᱮᱭᱟᱜ ᱠᱤ ᱡᱩᱢ ᱟᱵᱚᱣᱟᱜ ᱡᱚᱛᱚ ᱦᱚᱲᱟᱜ ᱫᱟᱭᱤᱛᱛᱚ ᱠᱟᱱᱟ, ᱟᱨ ᱡᱚᱛᱚ ᱩᱭᱦᱟᱹᱨ ᱵᱤᱪᱟᱹᱨ ᱠᱟᱛᱮ ᱜᱮ ᱩᱱᱟᱹᱜ ᱢᱟᱨᱟᱝ ᱵᱤᱪᱟᱹᱨ ᱟᱵᱚ ᱵᱚ ᱟᱹᱜᱩ ᱟᱠᱟᱫᱼᱟ, ᱟᱨ ᱢᱟᱱᱮ ᱩᱱᱟᱹᱜ ᱵᱮᱥ ᱪᱟᱞᱟᱜ ᱠᱟᱱᱟ᱾ ᱛᱚ ᱱᱚᱣᱟ ᱫᱚ ᱪᱷᱩᱴᱤ ᱵᱟᱛ ᱫᱚ ᱵᱟᱝ ᱠᱟᱱᱟ᱾ ᱛᱚ ᱚᱱᱟ ᱢᱮᱱᱛᱮ ᱢᱟ ᱥᱟᱱᱟᱢ ᱠᱚᱜᱮ ᱱᱚᱣᱟ ᱡᱩᱢ ᱤᱫᱤ ᱠᱟᱛᱮ ᱟᱹᱰᱤ ᱜᱟᱢᱵᱷᱤᱨᱛᱟ ᱯᱩᱨᱵᱚᱠ ᱟᱵᱚ ᱱᱚᱣᱟ ᱨᱮ ᱦᱤᱥᱥᱟᱹ ᱦᱟᱛᱟᱣ ᱫᱚᱨᱠᱟᱨ᱾ ᱥᱟᱱᱟᱢ ᱟᱵᱚ ᱥᱮᱸᱜᱮᱞ ᱞᱤᱰᱟᱨ ᱠᱚ ᱡᱚᱠᱷᱚᱱ ᱢᱮᱱᱟᱜ ᱵᱚᱣᱟ, ᱪᱟᱦᱮ ᱩᱱᱤ ᱢᱟᱞᱫᱟ ᱮᱨᱤᱭᱟ ᱡᱚᱱ ᱦᱩᱭᱩᱜ, ᱯᱩᱨᱩᱞᱤᱭᱟᱹ ᱡᱚᱱ ᱦᱩᱭᱩᱜ, ᱦᱩᱜᱽᱞᱤ ᱡᱚᱱ ᱦᱩᱭᱩᱜ, ᱡᱷᱟᱲᱜᱨᱟᱢ ᱡᱚᱱ ᱦᱩᱭᱩᱜ, ᱟᱥᱟᱢ ᱯᱚᱱᱚᱛ ᱦᱩᱭᱩᱜ, ᱭᱟ ᱩᱲᱤᱥᱥᱟ ᱯᱚᱱᱚᱛ, ᱡᱷᱟᱲᱠᱷᱚᱸᱰ ᱯᱚᱱᱚᱛ, ᱛᱚ ᱩᱱᱟᱹᱜ ᱯᱚᱱᱚᱛ ᱨᱮᱱ ᱠᱚ ᱢᱮᱱᱟᱜ ᱵᱚᱣᱟ ᱠᱤ ᱟᱸᱡᱚᱢᱚᱜ ᱠᱟᱱᱟ ᱢᱮᱱᱚ ᱨᱚᱲ ᱵᱟᱵᱚ ᱫᱟᱲᱮᱭᱟᱜᱼᱟ, ᱛᱚ ᱚᱱᱠᱟ ᱟᱞᱚ ᱦᱩᱭᱩᱜ ᱢᱟ᱾ ᱢᱟᱱᱮ ᱢᱤᱫᱴᱤᱡ ᱱᱤᱡᱚ ᱱᱤᱡᱚ ᱟᱵᱚᱨᱮᱱ, ᱟᱵᱚ ᱛᱟᱞᱟ ᱨᱮᱜᱮ ᱱᱚᱣᱟ ᱵᱚ ᱜᱟᱯᱟᱞ ᱢᱟᱨᱟᱜ ᱠᱟᱱᱟ᱾ ᱟᱨ ᱱᱤᱛᱚᱜ ᱯᱚᱞᱤᱴᱤᱠᱥ ᱨᱮ ᱟᱹᱰᱤ ᱞᱮᱠᱟᱱᱟᱜ ᱦᱚᱸ ᱦᱩᱭᱩᱜ ᱠᱟᱱᱟ᱾ ᱟᱵᱚᱣᱟᱜ ᱥᱮᱸᱜᱮᱞᱟᱜ ᱵᱤᱪᱟᱨ ᱫᱷᱟᱨᱟ ᱥᱟᱞᱟᱜ ᱛᱮ ᱩᱱᱠᱩ ᱦᱚᱸ ᱛᱩᱞᱱᱟᱛᱢᱚᱠ ᱵᱤᱪᱟᱹᱨ ᱫᱚᱨᱠᱟᱨ, ᱛᱟᱨᱠᱤᱠ ᱨᱩᱯ ᱛᱮ, ᱠᱤ ᱪᱮᱫ ᱦᱩᱭᱩᱜ ᱫᱚᱨᱠᱟᱨ, ᱪᱮᱫ ᱦᱩᱭᱩᱜ ᱠᱟᱱᱟ, ᱵᱤᱪᱟᱹᱨᱟᱵᱚ᱾ ᱛᱚ ᱟᱵᱚ ᱥᱴᱮᱴ ᱯᱨᱮᱥᱤᱰᱮᱱᱴ ᱠᱚ ᱦᱩᱭᱩᱜ, ᱡᱤᱞᱟ ᱯᱨᱮᱥᱤᱰᱮᱱᱴ ᱠᱚ ᱦᱩᱭᱩᱜ, ᱡᱳᱱᱟᱞ ᱦᱮᱰ ᱠᱚ ᱦᱩᱭᱩᱜ, ᱱᱚᱣᱟ ᱨᱮ ᱟᱵᱚ ᱵᱤᱪᱟᱹᱨ ᱫᱚᱦᱚ ᱢᱟᱵᱚ᱾ ᱟᱨ ᱢᱚᱝᱜᱚᱞ ᱴᱩᱰᱩ ᱜᱚᱢᱠᱮ ᱱᱮᱛᱟᱨ ᱫᱚ ᱟᱹᱰᱤ ᱵᱮᱥ ᱵᱮᱥ ᱟᱵᱚ ᱟᱸᱡᱚᱢ ᱟᱵᱚ ᱠᱟᱱᱟᱭ᱾ ᱱᱚᱜᱼᱚᱭ ᱡᱮ ᱠᱟᱹᱱᱩᱱ ᱥᱚᱝᱵᱤᱫᱷᱟᱱ ᱨᱮᱭᱟᱜ ᱵᱤᱪᱟᱹᱨ ᱠᱚ ᱟᱹᱰᱤ ᱵᱮᱥ᱾ ᱱᱚᱣᱟ ᱫᱚ ᱜᱮᱭᱟᱱ, ᱱᱚᱣᱟ ᱠᱚ ᱟᱸᱡᱚᱢᱟ ᱦᱚᱲ᱾ ᱚᱱᱠᱟᱜᱮ ᱟᱨ ᱟᱭᱢᱟ ᱯᱚᱭᱮᱱᱴᱥ ᱢᱮᱱᱟᱜᱼᱟ᱾ ᱚᱱᱟ ᱪᱷᱟᱰᱟ ᱠᱟᱛᱮ ᱦᱚᱸ ᱜᱚᱢᱠᱮ ᱫᱚ ᱵᱟᱨ ᱵᱟᱨ ᱱᱚᱣᱟ ᱠᱚᱜᱮ ᱛᱚ, ᱜᱚᱢᱠᱮ ᱥᱟᱞᱟᱜ ᱡᱟᱦᱟᱸᱭ ᱵᱚ ᱢᱤᱴᱤᱝ ᱠᱟᱱᱟ, ᱛᱚ ᱜᱮᱭᱟᱱᱵᱚᱨᱫᱷᱚᱠ ᱡᱤᱱᱤᱥ ᱜᱮᱛᱚ ᱪᱟᱞ ᱟᱵᱚᱱ ᱠᱟᱱᱟᱭ᱾ ᱛᱚ ᱚᱱᱟ ᱠᱚᱦᱚᱸ ᱟᱵᱚ ᱱᱚᱰᱮ ᱞᱟᱹᱭ ᱫᱚᱨᱠᱟᱨ᱾ ᱱᱚᱰᱮ ᱟᱵᱚ ᱱᱟᱨᱟᱭᱚᱱ ᱢᱩᱨᱢᱩ ᱵᱟᱨᱤᱯᱟᱫᱟ, ᱱᱤᱛᱚᱜ ᱩᱱᱤ ᱟᱹᱰᱤ ᱵᱮᱥᱛᱚ ᱨᱮ ᱢᱮᱱᱟᱭᱟ, ᱟᱨ ᱢᱤᱢᱤᱫ ᱫᱷᱟᱣ ᱫᱚ ᱩᱱᱤ ᱯᱷᱳᱱ ᱠᱚ ᱛᱷᱚᱲᱟ ᱯᱨᱚᱵᱞᱮᱢ ᱛᱟᱦᱮᱱᱟ, ᱞᱮᱠᱤᱱ ᱩᱱᱤ ᱦᱚᱸᱧ ᱟᱸᱡᱚᱢᱮᱭᱟ ᱠᱤ ᱜᱚᱢᱠᱮ ᱟᱹᱰᱤ ᱜᱟᱱ ᱪᱤᱴᱷᱤ ᱠᱚᱭ ᱟᱸᱡᱚᱢ ᱟᱵᱚᱣᱟᱭ, ᱯᱟᱲᱦᱟᱣ ᱟᱸᱡᱚᱢ ᱟᱵᱚᱣᱟᱭ᱾ ᱛᱚ ᱚᱱᱠᱟ ᱚᱱᱠᱟ ᱢᱟ ᱞᱤᱰᱟᱨ ᱠᱚ ᱟᱵᱚ ᱛᱷᱚᱲᱟ ᱱᱚᱣᱟ ᱨᱮ ᱵᱚ ᱯᱟᱨᱴᱤᱥᱤᱯᱮᱴ ᱨᱮ ᱚᱱᱟ ᱢᱮᱱᱮᱜᱼᱟ ᱛᱚ ᱜᱚᱢᱠᱮ ᱢᱟ ᱠᱤ ᱵᱚᱦᱚᱜ ᱜᱮ ᱢᱟᱲᱟᱝ ᱪᱟᱞᱟᱣ ᱯᱮ᱾ ᱛᱚ ᱚᱱᱟ ᱢᱮᱱᱛᱮ ᱢᱤᱢᱤᱫ ᱫᱷᱟᱣ ᱫᱚ ᱟᱹᱰᱤ ᱪᱤᱱᱛᱟᱹ ᱨᱮ ᱧᱩᱨᱩᱜ ᱟᱭ ᱜᱚᱢᱠᱮ, ᱠᱤ ᱤᱧ ᱵᱟᱫ ᱫᱚ ᱟᱯᱮ ᱪᱮᱫ ᱞᱮᱠᱟ ᱞᱤᱰᱟᱨᱥᱤᱯ ᱯᱮ ᱦᱟᱛᱟᱣᱟ? ᱛᱚ ᱞᱤᱰᱟᱨᱥᱤᱯ ᱢᱟᱱᱮ ᱫᱚ ᱪᱷᱚᱴᱯᱚᱴ, ᱤᱧ ᱪᱮᱫ ᱤᱧ ᱪᱤᱠᱟᱹᱭᱟ, ᱚᱠᱚᱭᱮ ᱪᱤᱠᱟᱹᱭᱟ ᱪᱮ ᱵᱟᱭ ᱪᱤᱠᱟᱹᱭᱟ ᱚᱱᱟ ᱫᱚ ᱥᱮᱠᱮᱱᱰᱟᱨᱤ ᱡᱤᱱᱤᱥ ᱠᱟᱱᱟ᱾ ᱯᱷᱟᱨᱥᱴ ᱫᱚ ᱤᱧ ᱪᱮᱫ ᱤᱧ ᱪᱤᱠᱟᱹᱭᱟ, ᱤᱧᱤᱧ ᱪᱤᱠᱟᱹ ᱫᱟᱲᱮᱭᱟᱜᱼᱟ ᱪᱮ ᱵᱟᱝ, ᱤᱧᱤᱧ ᱪᱤᱠᱟᱹᱭᱟ ᱪᱮ ᱵᱟᱝ, ᱡᱟᱦᱟᱱᱟᱜ ᱤᱧ ᱢᱮᱱᱟ ᱪᱮ ᱵᱟᱝ, ᱚᱠᱚᱭ ᱵᱟᱠᱚ ᱠᱚᱨᱟᱣ ᱠᱟᱱᱟ ᱤᱧᱤᱧ ᱠᱚᱨᱟᱣᱟ᱾ ᱛᱚ ᱚᱱᱮ ᱚᱱᱟ ᱠᱟᱱᱟ ᱞᱤᱰᱟᱨᱥᱤᱯ᱾ ᱟᱫᱚ ᱞᱤᱰᱟᱨᱥᱤᱯ ᱨᱮᱭᱟᱜ ᱴᱨᱮᱱᱤᱝ ᱠᱚ ᱟᱹᱰᱤ ᱜᱮ ᱵᱟᱨᱟᱢᱵᱟᱨ ᱮ ᱮᱢᱟ ᱵᱚᱱ ᱠᱟᱱ ᱜᱮᱭᱟ᱾ ᱟᱫᱚ ᱚᱱᱟ ᱯᱨᱮᱠᱴᱤᱠᱮᱞ ᱨᱮᱵᱚ ᱟᱹᱜᱩᱭ ᱢᱟ, ᱟᱞᱚ ᱵᱚ ᱞᱟᱸᱜᱟᱜ ᱢᱟ᱾ ᱠᱟᱹᱢᱤ ᱠᱟᱱ ᱜᱮᱭᱟ ᱯᱮ, ᱠᱟᱹᱢᱤ ᱠᱟᱱ ᱜᱮᱭᱟ ᱵᱚ, ᱪᱟᱦᱮ ᱯᱷᱳᱱ ᱢᱟᱫᱽᱫᱷᱚᱢ ᱥᱮ ᱦᱩᱭᱩᱜ, ᱪᱟᱦᱮ ᱜᱨᱟᱥ ᱨᱩᱴ ᱢᱟᱫᱽᱫᱷᱚᱢ ᱛᱮ ᱦᱩᱭᱩᱜ, ᱢᱮᱱᱠᱷᱟᱱ ᱱᱚᱜᱼᱚᱭ ᱡᱮ ᱛᱟᱵᱚ ᱱᱚᱣᱟ ᱯᱞᱮᱴᱯᱷᱚᱨᱢ ᱠᱟᱱᱟ, ᱟᱹᱰᱤ ᱢᱚᱦᱚᱛᱛᱚᱯᱩᱨᱱ᱾ ᱟᱨ ᱱᱚᱣᱟ ᱢᱟᱫᱽᱫᱷᱚᱢ ᱛᱮ ᱟᱹᱰᱤ ᱡᱤᱱᱤᱥ ᱪᱟᱞᱟᱜ ᱠᱟᱱᱟ᱾ ᱛᱚ ᱱᱚᱣᱟ ᱠᱚᱜᱮ ᱤᱧᱟᱹᱜ ᱢᱮᱱ ᱨᱮᱭᱟᱜ ᱛᱟᱦᱮᱸ ᱠᱟᱱᱟ᱾ ᱟᱨ ᱱᱚᱜᱼᱚᱭ 19 ᱛᱟᱹᱨᱤᱠᱷ ᱟᱞᱮᱭᱟᱜ ᱢᱤᱴᱤᱝ ᱦᱩᱭᱮᱱᱟ᱾ ᱜᱚᱢᱠᱮ ᱢᱮᱱ ᱢᱮᱱ ᱠᱚᱞᱦᱟᱱ ᱡᱚᱱ ᱨᱮᱱ ᱞᱤᱰᱟᱨ ᱠᱚ ᱦᱚᱦᱚ ᱞᱮᱫ ᱞᱮᱭᱟ᱾ ᱟᱫᱚ ᱚᱱᱟ ᱨᱮᱦᱚᱸ ᱦᱚᱞᱟ ᱡᱩᱢ ᱢᱤᱴᱤᱝ ᱨᱮ ᱜᱚᱢᱠᱮ ᱛᱤᱠᱤᱱ ᱠᱤᱱ ᱞᱟᱹᱭ ᱟᱸᱡᱚᱢᱟᱫ ᱵᱚᱱ ᱜᱮᱭᱟ᱾ ᱟᱫᱚ ᱚᱱᱟ ᱨᱮᱦᱚᱸ ᱞᱟᱥᱴ ᱟᱣᱟᱨ ᱦᱩᱭᱮᱱ ᱛᱮ ᱟᱹᱰᱤ ᱜᱟᱱ ᱚᱱᱟᱨᱮ ᱨᱤᱯᱞᱟᱭ ᱵᱟᱵᱚ ᱮᱢ ᱫᱟᱲᱮᱭᱟᱫᱟ᱾ ᱟᱹᱠᱤᱱ ᱠᱤᱱ ᱢᱮᱱ ᱠᱮᱜᱼᱟ ᱠᱤ ᱱᱚᱣᱟ ᱨᱮ ᱟᱯᱮ ᱟᱯᱱᱟ ᱟᱯᱱᱟ ᱛᱷᱚᱲᱟ ᱡᱟᱦᱟᱸ ᱞᱮᱠᱟ ᱢᱚᱛᱟᱢᱚᱛ ᱛᱷᱚᱲᱟ ᱮᱢ ᱧᱚᱜ ᱯᱮ᱾ ᱚᱱᱟ ᱦᱚᱸ ᱛᱮᱦᱮᱧ ᱟᱵᱚ ᱵᱚ ᱨᱤᱯᱤᱴ ᱫᱟᱲᱮᱭᱟᱜ ᱜᱮᱭᱟ ᱦᱩᱱᱟᱹᱝ᱾ ᱠᱤ ᱦᱚᱞᱟ ᱫᱚ ᱜᱚᱢᱠᱮ ᱠᱩᱞᱤ ᱞᱮᱫ ᱵᱚᱱᱟ, ᱢᱮᱱᱠᱷᱟᱱ ᱡᱚᱛᱚ ᱦᱚᱲ ᱫᱚ ᱱᱚᱣᱟ ᱨᱮ ᱟᱵᱚᱣᱟᱜ ᱢᱚᱛᱟᱢᱚᱛ ᱵᱟᱵᱚ ᱮᱢ ᱞᱮᱜᱼᱟ᱾ ᱮᱢ ᱫᱚᱨᱠᱟᱨ, ᱡᱟᱦᱟᱱᱟᱜ ᱠᱟᱨᱚᱱ ᱢᱮᱱᱟᱜᱼᱟ ᱢᱮᱱᱛᱮ ᱛᱚ ᱜᱚᱢᱠᱮ ᱠᱩᱞᱤ ᱵᱚᱱᱟ ᱠᱤ ᱢᱟ ᱞᱤᱰᱟᱨ ᱠᱚ ᱛᱟᱵᱚ ᱮᱨᱤᱭᱟ ᱣᱟᱭᱤᱡ ᱠᱤ ᱱᱚᱝᱠᱟ ᱱᱚᱝᱠᱟ ᱟᱞᱮ ᱞᱮ ᱪᱟᱨᱪᱟ ᱠᱮᱜᱼᱟ, ᱱᱚᱣᱟ ᱪᱮᱛᱟᱱ ᱨᱮ ᱟᱯᱮᱭᱟᱜ ᱪᱮᱫ ᱢᱮᱱ? ᱛᱚ ᱟᱵᱚ ᱪᱟᱨᱪᱟᱭ ᱫᱚᱨᱠᱟᱨ᱾ ᱛᱚ ᱡᱩᱢ ᱵᱚ ᱠᱷᱩᱞᱟᱹᱣᱟ, ᱞᱮᱠᱤᱱ ᱵᱟᱵᱚ ᱨᱚᱲᱟ, ᱚᱱᱟ ᱴᱷᱤᱠ ᱠᱟᱛᱷᱟ ᱵᱟᱝ ᱠᱟᱱᱟ᱾ ᱨᱚᱲ ᱢᱟᱵᱚ᱾ ᱟᱨ ᱜᱚᱢᱠᱮ ᱫᱚ ᱮᱠᱫᱚᱢ ᱟᱸᱡᱚᱢᱮᱭᱟ, ᱚᱠᱚᱭ ᱪᱮᱫ ᱯᱮ ᱢᱮᱱᱮᱜᱼᱟ, ᱪᱮᱫ ᱯᱮ ᱨᱚᱲᱮᱜᱼᱟ, ᱵᱟᱯᱮ ᱨᱚᱲᱮᱜᱼᱟ᱾ ᱴᱷᱤᱠ ᱜᱮᱭᱟ, ᱢᱟ ᱜᱟᱯᱟ ᱠᱷᱚᱡ ᱫᱚ ᱛᱷᱚᱲᱟ ᱵᱚ ᱨᱚᱲᱟ, ᱜᱟᱯᱟᱞ ᱢᱟᱨᱟᱜ ᱵᱚ, ᱵᱮᱥ ᱵᱮᱥ ᱛᱟᱨᱠᱤᱥ ᱡᱤᱱᱤᱥ ᱠᱚᱵᱚ ᱫᱚᱦᱚᱭ ᱢᱟ᱾ ᱟᱨ ᱱᱚᱜᱼᱚᱭ ᱡᱳᱨᱜᱩᱲᱤᱭᱟᱹ ᱟᱛᱳ ᱨᱮ ᱟᱹᱰᱤ ᱞᱮᱠᱟᱱᱟᱜ ᱠᱚ ᱦᱩᱭᱩᱜ ᱠᱟᱱᱟ᱾ ᱟᱫᱚ ᱜᱟᱯᱟ ᱱᱩᱠᱩ ᱛᱮᱦᱮᱧ ᱵᱟᱨᱤᱯᱟᱫᱟ ᱡᱚᱱ ᱠᱚᱦᱚᱸ ᱠᱚ ᱥᱟᱢᱤᱞ ᱞᱮᱱ ᱨᱮᱦᱚᱸ ᱱᱚᱣᱟ ᱠᱚ ᱵᱟᱠᱚ ᱨᱤᱯᱳᱨᱴᱤᱝ ᱠᱮᱜᱼᱟ᱾ ᱟᱫᱚ ᱨᱤᱯᱳᱨᱴᱤᱝ ᱫᱚ ᱱᱚᱣᱟ ᱜᱮ ᱠᱤ ᱡᱳᱨᱜᱩᱲᱤᱭᱟᱹ ᱟᱛᱳ ᱨᱮᱱ ᱠᱚ ᱡᱟᱦᱟᱸ ᱯᱤᱲᱤᱛ ᱯᱚᱨᱤᱵᱟᱨ ᱛᱮᱦᱮᱧ ᱥᱮᱛᱟᱜ ᱥᱮᱛᱟᱜ 3 ᱪᱮ 4 ᱵᱟᱡᱮ ᱟᱥᱯᱟᱥ ᱵᱷᱳᱨᱮ ᱵᱷᱳᱨ ᱩᱱᱠᱩ ᱠᱚ ᱛᱷᱟᱱᱟ ᱣᱟᱞᱟ ᱠᱚᱠᱚ ᱤᱫᱤ ᱠᱮᱫ ᱠᱚᱣᱟ᱾ ᱟᱨ ᱛᱮᱦᱮᱧ ᱫᱚᱠᱚ ᱢᱮᱰᱤᱠᱮᱞ ᱠᱟᱛᱮ ᱠᱚ ᱪᱟᱞᱟᱱ ᱠᱮᱫ ᱠᱚᱣᱟ, ᱚᱱᱟ ᱠᱷᱚᱵᱚᱨ ᱧᱟᱢ ᱮᱱᱟ᱾ ᱯᱟᱞᱮ ᱠᱚ ᱪᱟᱞᱟᱱ ᱠᱮᱫ ᱠᱚᱜᱮᱭᱟ, ᱡᱮᱦᱚᱞ ᱠᱚ ᱵᱷᱮᱡᱟ ᱠᱮᱫ ᱠᱚᱣᱟ᱾ ᱟᱫᱚ ᱡᱟᱵ ᱯᱩᱪᱷᱛᱟᱪᱷ ᱨᱮ ᱯᱟᱛᱟ ᱪᱟᱞᱟᱣ ᱮᱱᱟ ᱠᱤ ᱚᱱᱮ ᱡᱮ ᱵᱷᱟᱸᱰᱟᱱ ᱞᱟᱹᱜᱤᱫ ᱡᱩᱨᱜᱩᱲᱤᱭᱟᱹ ᱟᱹᱛᱩ ᱟᱵᱚ ᱥᱮᱸᱜᱮᱞ ᱣᱟᱞᱟ ᱠᱚ ᱥᱟᱯᱳᱨᱴ ᱪᱟᱞᱟᱣ ᱠᱟᱛᱮ ᱚᱱᱟ ᱠᱚ ᱵᱷᱟᱸᱰᱟᱱ ᱠᱚᱣᱟ ᱢᱮᱱᱛᱮ, ᱜᱚᱲᱚ ᱟᱠᱚᱣᱟ ᱠᱚ ᱢᱮᱱᱛᱮ, ᱛᱚ ᱚᱸᱰᱮ ᱡᱟᱦᱟᱸᱭ ᱛᱚᱞ ᱛᱚᱯᱚᱞ ᱦᱩᱭ ᱮᱱᱟ, ᱟᱵᱚ ᱱᱟᱨᱟᱭᱚᱱ ᱜᱚᱢᱠᱮ ᱠᱚ ᱛᱚᱞ ᱠᱮᱫᱮᱭᱟ, ᱫᱟᱞ ᱛᱟᱯᱟᱞ ᱠᱚ ᱦᱩᱭ ᱮᱱᱟ᱾ ᱛᱚ ᱚᱱᱟ ᱤᱫᱤ ᱠᱟᱛᱮ ᱯᱩᱞᱤᱥ ᱯᱨᱚᱥᱟᱥᱚᱱᱟᱜ ᱩᱯᱚᱥᱛᱷᱤᱛᱤ ᱨᱮ ᱟᱹᱛᱩ ᱦᱚᱲ ᱠᱚ ᱱᱚᱝᱠᱟ ᱠᱚᱠᱚ ᱠᱟᱹᱢᱤ ᱠᱮᱜᱼᱟ ᱟᱨ ᱯᱩᱞᱤᱥ ᱯᱨᱚᱥᱟᱥᱚᱱ ᱠᱚ ᱛᱷᱤᱨ ᱟᱠᱟᱱᱟ᱾ ᱛᱚ ᱚᱱᱟ ᱵᱤᱨᱩᱫᱽ ᱨᱮ ᱨᱳᱰ ᱠᱚ ᱡᱟᱢ ᱞᱮᱜᱼᱟ᱾ ᱟᱫᱚ ᱚᱱᱟᱜᱮ ᱢᱤᱫᱴᱤᱡ ᱟᱠᱚᱣᱟᱜ ᱵᱟᱦᱟᱱᱟ ᱧᱩᱛᱩᱢ ᱛᱮ, ᱟᱠᱚᱣᱟᱜ ᱧᱩᱛᱩᱢ ᱛᱮᱠᱚ FIR ᱟᱠᱟᱫ ᱠᱤ ᱨᱳᱰ ᱠᱚ ᱡᱟᱢ ᱠᱮᱜᱼᱟ ᱢᱮᱱᱛᱮ, ᱱᱩᱠᱩ ᱯᱤᱲᱤᱛ ᱯᱚᱨᱤᱵᱟᱨᱟᱜ ᱧᱩᱛᱩᱢ ᱛᱮ, ᱟᱨ ᱩᱱᱠᱩ ᱛᱮᱦᱮᱧ ᱠᱚ ᱮᱨᱮᱥᱴ ᱠᱮᱫ ᱠᱚᱣᱟ ᱟᱨ ᱠᱚ ᱤᱫᱤ ᱠᱮᱫ ᱠᱚᱣᱟ᱾ ᱛᱚ ᱚᱱᱟ ᱦᱚᱸ ᱤᱫᱤ ᱠᱟᱛᱮ ᱥᱮᱛᱟᱜ 6 ᱵᱟᱡᱮ ᱨᱮ ᱵᱤᱠᱟᱥ ᱟᱹᱞᱤᱧ ᱴᱷᱮᱱᱮ ᱯᱷᱳᱱ ᱞᱮᱜᱼᱟ ᱵᱤᱠᱟᱥ ᱪᱚᱱᱫᱨᱚ ᱦᱮᱢᱵᱨᱚᱢ, ᱵᱟᱨᱤᱯᱟᱫᱟ᱾ ᱛᱚ ᱛᱟᱭᱚᱢ ᱛᱮ ᱜᱚᱢᱠᱮᱧ ᱞᱟᱹᱭ ᱟᱫᱮᱭᱟ ᱠᱤ ᱱᱚᱝᱠᱟ ᱱᱚᱝᱠᱟ ᱠᱚ ᱯᱷᱳᱱ ᱞᱮᱜᱼᱟ ᱢᱮᱱᱛᱮ᱾ ᱟᱫᱚ ᱛᱟᱭᱚᱢ ᱫᱚ ᱱᱟᱨᱟᱭᱚᱱ ᱥᱟᱞᱟᱜ 11 ᱵᱟᱡᱮ ᱞᱮᱠᱟ ᱜᱟᱞᱢᱟᱨᱟᱣ ᱠᱚ ᱦᱩᱭᱮᱱᱟ, 11 ᱵᱟᱝ 12 ᱵᱟᱡᱮ ᱞᱮᱠᱟ᱾ ᱟᱨ ᱤᱱᱟᱹ ᱛᱟᱭᱚᱢ ᱥᱟᱦᱮᱵᱽ ᱮᱥᱯᱤ ᱴᱷᱮᱱᱮ ᱯᱷᱳᱱ ᱠᱮᱜᱼᱟ᱾ ᱟᱫᱚ ᱮᱥᱯᱤ ᱢᱮᱱᱮᱜᱼᱟ ᱠᱤ ᱟᱞᱮ ᱠᱟᱨᱣᱟᱭᱤᱭᱟᱞᱮ, ᱡᱚᱛᱚᱣᱟᱜ ᱴᱷᱤᱠ ᱜᱮ ᱦᱩᱭᱩᱜ ᱞᱮᱠᱟᱱ ᱦᱚᱨ ᱞᱮ ᱵᱮᱱᱟᱣᱮ ᱠᱟᱱᱟ᱾ ᱟᱫᱚ ᱢᱮᱱᱛᱮ ᱟᱹᱠᱤᱱ ᱟᱥᱣᱟᱥᱟᱱ ᱠᱤᱱ ᱮᱢ ᱠᱮᱜᱼᱟ᱾ ᱛᱚ ᱜᱟᱯᱟ ᱪᱮᱫ ᱠᱚ ᱦᱩᱭᱩᱜ ᱠᱟᱱᱟ, ᱟᱫᱚ ᱱᱟᱨᱟᱭᱚᱱ ᱛᱮᱠᱚ ᱟᱠᱚ ᱵᱟᱨᱤᱯᱟᱫᱟ ᱱᱟᱨᱟᱭᱚᱱ ᱢᱩᱨᱢᱩ ᱛᱮᱠᱚ ᱠᱚ ᱨᱤᱯᱳᱨᱴᱤᱝᱟ ᱡᱳᱨᱜᱚᱲᱤᱭᱟ ᱟᱹᱛᱩ ᱨᱮᱭᱟᱜ᱾ ᱛᱚ ᱥᱮᱸᱜᱮᱞ ᱚᱵᱷᱤᱭᱟᱱ ᱨᱮ ᱡᱟᱦᱟᱸᱭ ᱟᱵᱚᱨᱮᱱ ᱠᱚ ᱢᱮᱱᱟᱜ ᱠᱚᱣᱟ ᱥᱮᱸᱜᱮᱞ ᱯᱚᱨᱤᱵᱟᱨ, ᱛᱚ ᱩᱱᱠᱩ ᱥᱟᱞᱟᱜ ᱡᱟᱦᱟᱱᱟᱜ ᱜᱮ ᱦᱩᱭᱩᱜ ᱠᱟᱱᱟ, ᱚᱱᱟ ᱠᱚᱦᱚᱸ ᱟᱵᱚ ᱠᱷᱚᱡᱽ ᱠᱷᱟᱵᱟᱨ ᱫᱚᱦᱚᱭ ᱫᱚᱨᱠᱟᱨ᱾ ᱪᱮᱫᱟᱜ ᱥᱮ ᱱᱤᱛᱚᱜ ᱥᱮᱸᱜᱮᱞ ᱫᱚ ᱢᱤᱫᱴᱤᱡ ᱯᱚᱨᱤᱵᱟᱨ ᱨᱮ ᱦᱩᱭᱮᱱᱟ, ᱪᱟᱦᱮ ᱳᱰᱤᱥᱟ ᱨᱤᱱᱤᱡ ᱦᱩᱭᱩᱜ, ᱪᱟᱦᱮ ᱟᱥᱟᱢ ᱨᱤᱱᱤᱡ ᱦᱩᱭᱩᱜ, ᱡᱟᱦᱟᱸᱭ ᱥᱟᱞᱟᱜ ᱜᱮ ᱚᱱᱱᱭᱟᱭ ᱚᱛᱛᱟᱪᱟᱨ ᱦᱩᱭᱩᱜᱼᱟ, ᱤᱱᱟᱹᱠᱷᱟᱱ ᱡᱚᱛᱚ ᱦᱚᱲ ᱜᱮ ᱟᱵᱚᱣᱟᱜ ᱠᱚᱨᱛᱚᱵᱽᱵᱚ ᱠᱟᱱᱟ ᱱᱚᱣᱟ ᱫᱚ, ᱠᱤ ᱩᱱᱤᱭᱟᱜ ᱡᱟᱱᱠᱟᱨᱤ ᱟᱵᱚ ᱫᱚᱦᱚ ᱫᱚᱨᱠᱟᱨ ᱠᱤ ᱚᱸᱰᱮ ᱪᱮᱫ ᱦᱩᱭᱩᱜ ᱠᱟᱱᱟ᱾ ᱱᱚᱣᱟ ᱜᱮ ᱠᱟᱱᱟ ᱥᱚᱢᱟᱡᱽ᱾ ᱢᱟᱱᱮ ᱵᱚ ᱜᱚᱲᱚ ᱜᱚᱯᱚᱲᱚᱜᱼᱟ, ᱮᱠ ᱫᱩᱥᱨᱮ ᱨᱮᱭᱟᱜ ᱡᱟᱱᱠᱟᱨᱤ ᱵᱚ ᱫᱚᱦᱚᱭᱟ, ᱟᱨ ᱱᱚᱣᱟ ᱜᱮᱛᱚ ᱥᱚᱢᱟᱡᱽ ᱠᱚ ᱢᱮᱛᱟᱜᱼᱟ᱾ ᱵᱟᱠᱷᱟᱱ ᱟᱯᱟᱱ ᱟᱹᱯᱤᱱ ᱵᱚ ᱛᱟᱦᱮᱱ ᱠᱷᱟᱱ ᱫᱚ ᱥᱚᱢᱟᱡᱽ ᱫᱚ ᱵᱟᱹᱱᱩᱜᱼᱟ᱾ ᱴᱷᱤᱠ ᱜᱮᱭᱟ, ᱟᱨ ᱱᱚᱣᱟ ᱦᱚᱸ 19 ᱛᱟᱹᱨᱤᱠᱷ ᱨᱮ ᱜᱚᱢᱠᱮ ᱢᱟᱱᱮ ᱱᱚᱣᱟᱭ ᱢᱮᱱ ᱠᱮᱜᱼᱟ, ᱡᱟᱦᱟᱸ ᱛᱤᱱᱟᱹᱜ ᱢᱮᱱᱟᱜ ᱵᱚᱣᱟ ᱮᱨᱤᱭᱟ ᱣᱟᱭᱤᱡ, ᱟᱵᱚ ᱥᱮᱸᱜᱮᱞ ᱯᱚᱨᱤᱵᱟᱨ ᱛᱤᱱᱟᱹᱜ ᱠᱟᱛᱮ ᱢᱮᱱᱟᱜ ᱵᱚᱣᱟ, ᱚᱱᱟ ᱵᱚ ᱞᱤᱥᱴ ᱟᱣᱩᱴᱚᱜ ᱢᱟ, ᱛᱟᱠᱤ ᱟᱵᱚ ᱵᱚ ᱵᱟᱰᱟᱭ ᱫᱚᱨᱠᱟᱨ ᱠᱤ ᱯᱚᱧᱪᱟᱭᱮᱛ ᱨᱮ ᱵᱟᱝ, ᱡᱤᱞᱟᱹ ᱨᱮ ᱵᱟᱝ, ᱥᱴᱮᱴ ᱨᱮ ᱛᱤᱱᱟᱹᱜ ᱟᱵᱚ ᱯᱚᱨᱤᱵᱟᱨ ᱢᱮᱱᱟᱜ ᱵᱚᱣᱟ᱾ ᱟᱨ ᱡᱟᱦᱟᱸ ᱨᱮᱜᱮ ᱫᱩᱠ ᱦᱚ, ᱥᱩᱠ ᱦᱚ, ᱠᱟᱴᱷᱤᱱᱟᱭ ᱦᱚ, ᱛᱚ ᱱᱚᱣᱟ ᱨᱮ ᱤᱢᱤᱰᱤᱭᱮᱴ ᱟᱵᱚ ᱴᱷᱮᱱ ᱢᱤᱫᱴᱤᱡ ᱪᱟᱨᱴ ᱛᱟᱦᱮᱱ ᱠᱷᱟᱱ ᱫᱚ, ᱢᱤᱫᱴᱤᱡ ᱞᱤᱥᱴ ᱛᱟᱦᱮᱱ ᱠᱷᱟᱱ ᱫᱚ, then and there, ᱱᱤᱛᱚᱜ ᱫᱚ ᱯᱷᱳᱱ ᱨᱮᱭᱟᱜ ᱡᱩᱜᱽ ᱠᱟᱱᱟ, ᱣᱟᱴᱥᱮᱯ ᱜᱨᱩᱯ ᱢᱟᱫᱽᱫᱷᱚᱢ ᱛᱮ ᱛᱩᱨᱟᱹᱱᱛ ᱛᱩᱨᱟᱹᱱᱛ ᱩᱱᱠᱩ ᱱᱚᱣᱟ ᱡᱟᱦᱟᱱᱟᱜ ᱜᱮ ᱡᱟᱱᱠᱟᱨᱤ ᱟᱵᱚ ᱵᱚ ᱮᱯᱮᱢ ᱫᱟᱲᱮᱭᱟᱜᱼᱟ᱾ ᱟᱨ ᱚᱱᱟ ᱟᱵᱚ ᱵᱮᱱᱟᱣ ᱫᱚᱨᱠᱟᱨ, ᱪᱟᱦᱮ ᱩᱱᱤ ᱵᱩᱨᱩ ᱵᱷᱤᱛᱟᱹᱨ ᱨᱮ ᱢᱮᱱᱟᱭ, ᱪᱟᱦᱮ ᱩᱱᱤ ᱴᱟᱣᱩᱱ ᱨᱮ ᱢᱮᱱᱟᱭ᱾ ᱚᱸᱰᱮ ᱥᱮᱸᱜᱮᱞ ᱠᱟᱱᱟᱭ ᱢᱟᱱᱮ ᱯᱚᱨᱤᱵᱟᱨ ᱟᱵᱚᱣᱟᱜ ᱞᱤᱥᱴ ᱨᱮ ᱛᱟᱦᱮᱱ ᱫᱚᱨᱠᱟᱨ᱾ ᱛᱚ ᱟᱯᱮ ᱠᱚᱦᱚᱸ ᱤᱧᱟᱹᱜ ᱨᱤᱠᱩᱭᱮᱥᱴ, ᱪᱟᱨᱴ ᱵᱮᱱᱟᱜ ᱢᱟ, ᱞᱤᱥᱴ ᱵᱮᱱᱟᱜ ᱢᱟ᱾ ᱱᱤᱱᱟᱹᱜ ᱜᱮ ᱢᱮᱱ ᱠᱟᱛᱮ ᱢᱟ, ᱥᱟᱱᱟᱢ ᱠᱚ ᱡᱚᱦᱟᱨ᱾ ᱟᱹᱰᱤ ᱴᱟᱭᱤᱢ ᱦᱩᱭᱮᱱᱟ, ᱟᱨ ᱱᱤᱛᱚᱜ ᱫᱚ ᱟᱵᱚ ᱵᱚ ᱡᱤᱨᱟᱹᱣᱟ᱾ ᱟᱸᱡᱚᱢ ᱞᱮᱱ ᱜᱮᱭᱟ ᱛᱚ? ᱦᱮᱸ ᱢᱮᱰᱟᱢ, ᱢᱟ ᱡᱚᱦᱟᱨ, ᱟᱹᱰᱤ ᱪᱮᱦᱨᱟ ᱟᱸᱡᱚᱢᱮᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱡᱚᱢ ᱫᱚ ᱱᱤᱛᱚᱜ ᱫᱚᱵᱚ ᱡᱤᱨᱟᱹᱣᱟ᱾ ᱴᱷᱤᱠ᱾